ᱥᱟᱱᱛᱟᱲ ᱛᱮᱫᱚ ᱨᱚᱲ ᱫᱟᱲᱮᱭᱟᱜ ᱜᱮᱭᱟ ᱠᱤᱱ, ᱛᱚ ᱥᱟᱱᱛᱟᱲ ᱫᱚ ᱵᱟᱝ ᱠᱟᱱᱟ ᱠᱤᱱ᱾ ᱟᱨ ᱪᱤᱠᱤ ᱛᱮ ᱚᱞ ᱟᱠᱟᱫᱟᱹᱧ, ᱞᱟᱹᱭ ᱟᱯᱮ ᱠᱟᱱ ᱛᱟᱵᱚᱱᱟᱹᱧ᱾ ᱟᱹᱰᱤ ᱛᱮᱦᱮᱧ ᱤᱧᱟᱹᱜ ᱮᱠᱡᱟᱢ ᱛᱟᱦᱮᱸ ᱠᱟᱱ ᱠᱷᱟᱹᱛᱤᱨ ᱜᱮ ᱠᱚᱞᱮᱡᱽ ᱪᱟᱞᱟᱣ ᱞᱮᱱᱟᱹᱧ, ᱵᱟᱝᱠᱷᱟᱱ ᱛᱮᱦᱮᱧ ᱫᱚ ᱠᱚᱞᱮᱡᱽ ᱠᱚᱫᱚ ᱵᱟᱝ ᱪᱟᱞᱟᱣ ᱠᱚᱜ ᱜᱤᱧ ᱟᱨ ᱵᱟᱝ ᱜᱮᱠᱚ ᱪᱟᱞᱟᱣ ᱦᱚᱪᱚᱧ ᱠᱮᱭᱟ ᱚᱲᱟᱜ ᱨᱮᱦᱚᱸ᱾ ᱛᱚ ᱡᱚᱦᱟᱨ ᱜᱮ ᱥᱟᱱᱟᱢ ᱠᱚ, ᱟᱨ ᱛᱮᱦᱮᱧ ᱟᱨ ᱢᱤᱫᱴᱤᱡ ᱱᱟᱣᱟ ᱵᱞᱚᱜ ᱨᱮ ᱟᱯᱮ ᱠᱚ ᱟᱛᱟᱝ ᱫᱟᱨᱟᱢ᱾ ᱟᱨ ᱦᱚᱨᱚᱵᱚᱨᱚ ᱫᱷᱟᱨᱟᱧ ᱦᱮᱡ ᱮᱱᱟ ᱛᱟᱵᱚ ᱚᱲᱟᱜ ᱠᱷᱚᱱᱟᱜ, ᱚᱱᱟ ᱠᱷᱟᱹᱛᱤᱨ ᱦᱤᱡᱩᱜ ᱦᱤᱡᱩᱜ ᱛᱮᱫᱚ ᱵᱞᱚᱜ ᱵᱟᱝ ᱮᱦᱚᱵ ᱞᱮᱜᱼᱟᱹᱧ᱾ ᱛᱚ ᱱᱤᱛᱚᱜ ᱥᱮᱴᱮᱨ ᱟᱠᱟᱱᱟᱹᱧ ᱫᱷᱟᱞᱵᱷᱩᱢᱜᱚᱲ, ᱥᱟᱭᱠᱮᱞ ᱚᱸᱰᱮ ᱫᱚᱦᱚ ᱦᱚᱴᱚ ᱠᱟᱜ ᱱᱟᱹᱧ ᱟᱨ ᱪᱟᱞᱟᱜ ᱠᱟᱹᱱᱟᱹᱧ ᱵᱟᱥ ᱥᱴᱮᱱᱰ᱾ 9ᱴᱟ ᱦᱩᱭᱩᱜ ᱠᱟᱱᱟ ᱦᱟᱸᱜ ᱱᱤᱛ ᱫᱚ ᱚᱠᱛᱚ᱾ ᱟᱹᱰᱤ ᱦᱚᱨᱚᱵᱚᱨᱚ ᱦᱮᱡ ᱠᱟᱹᱱᱟᱹᱧ ᱥᱟᱹᱨᱤᱜᱮ, ᱛᱮᱦᱮᱧ ᱚᱲᱟᱜ ᱨᱮᱱᱟᱜ ᱠᱟᱹᱢᱤ ᱞᱚᱜᱮ ᱵᱟᱝ ᱥᱟᱹᱛ ᱫᱟᱲᱮᱭᱟᱜ ᱠᱟᱱ ᱛᱟᱦᱮᱱᱟᱹᱧ, ᱚᱱᱟ ᱠᱷᱟᱹᱛᱤᱨ ᱦᱚᱨᱚᱵᱚᱨᱚ ᱡᱟᱦᱟᱸ ᱛᱟᱦᱟᱸᱧ ᱠᱟᱹᱢᱤ ᱦᱚᱴᱚ ᱠᱟᱜ ᱱᱟ ᱟᱨ ᱦᱮᱡ ᱮᱱᱟᱹᱧ᱾ ᱛᱚ ᱛᱮᱦᱮᱧᱟᱜ ᱵᱞᱚᱜ ᱴᱟ ᱦᱚᱸ ᱱᱚᱰᱮ ᱠᱷᱚᱱ ᱜᱮ ᱮᱦᱚᱵ ᱠᱮᱜ ᱟᱹᱧ᱾ ᱛᱚ ᱡᱚᱛᱚ ᱦᱚᱲ ᱠᱚᱛᱮ ᱧᱮᱞ ᱥᱟᱸᱜᱮ ᱠᱟᱜᱼᱟ ᱵᱚᱱ, ᱟᱥᱚᱜ ᱟᱹᱧ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱨᱮ ᱛᱚᱸᱜᱮ ᱯᱮ ᱛᱟᱦᱮᱱ ᱛᱟᱵᱚᱱᱟ᱾ ᱫᱷᱟᱞᱵᱷᱩᱢᱜᱚᱲᱤᱧ ᱥᱮᱴᱮᱨ ᱩᱛᱟᱹᱨ ᱟᱠᱟᱱᱟ᱾ ᱟᱨ ᱜᱟᱛᱮᱧ ᱯᱷᱳᱱ ᱟᱫᱮ ᱛᱟᱦᱮᱱᱟ, ᱛᱚ ᱩᱱᱤ ᱫᱚ ᱤᱫᱤ ᱦᱚᱴᱚ ᱠᱟᱭᱟ ᱠᱚ ᱱᱟᱦᱟᱜ ᱯᱟᱞᱮ ᱠᱷᱟᱱ, ᱤᱧ ᱫᱚ ᱵᱟᱥ ᱛᱮ ᱪᱟᱞᱟᱜ ᱟᱹᱧ, ᱤᱫᱤ ᱦᱚᱴᱚ ᱦᱚᱲ ᱵᱟᱹᱱᱩᱜ ᱠᱚᱣᱟ ᱤᱧ ᱞᱟᱹᱜᱤᱫ ᱫᱚ᱾ ᱟᱨ ᱪᱤᱠᱟᱹᱭᱟᱢ ᱥᱮ, ᱟᱨ ᱮᱠᱡᱟᱢ ᱴᱟᱭᱤᱢ ᱨᱮ ᱱᱚᱝᱠᱟ ᱤᱱᱤ ᱦᱚᱨᱚᱵᱚᱨᱚ, ᱢᱚᱱᱮ ᱠᱚ ᱫᱷᱩᱠᱩᱨ ᱯᱩᱠᱩᱨ ᱜᱮ ᱵᱩᱡᱷᱟᱹᱣ ᱜᱚᱫ ᱠᱮᱜ ᱟᱹᱧ ᱥᱮ, ᱟᱨ ᱪᱮᱫ ᱪᱤᱠᱟᱹ ᱫᱟᱲᱮᱭᱟᱜ ᱟᱹᱧ᱾ ᱛᱚ ᱡᱟᱦᱟᱸᱭᱮᱱ ᱜᱮ ᱚᱱᱟ ᱠᱚᱫᱚ᱾ ᱛᱚ ᱪᱚᱞᱚ ᱱᱤᱛᱚᱜ ᱫᱚ ᱵᱟᱥ ᱥᱴᱮᱱᱰ ᱩᱛᱟᱹᱨ ᱜᱮ᱾ ᱧᱮᱞ ᱛᱟᱵᱚᱱ ᱯᱮ, ᱢᱤᱫᱴᱤᱡ ᱠᱚᱥᱴᱚ ᱢᱮᱱᱟᱜᱼᱟ, ᱜᱟᱹᱰᱤ ᱛᱤᱸᱜᱩ ᱠᱟᱱᱟ ᱥᱮ, ᱜᱩᱭᱩᱝ ᱯᱟᱨᱚᱢ ᱵᱟᱠᱷᱟᱱ ᱫᱮᱡ ᱯᱟᱨᱚᱢ, ᱜᱩᱭᱩᱝ ᱟᱛᱮ ᱯᱟᱨᱚᱢᱚᱜ ᱟᱹᱧ ᱤᱧ ᱫᱚ᱾ ᱱᱚᱰᱮ ᱨᱟᱠᱟᱵ, ᱵᱟᱵᱟᱨᱮ, ᱚᱢᱵᱟ ᱮᱠᱲᱩᱢ ᱠᱟᱛᱮ ᱨᱟᱠᱟᱵ ᱟᱠᱟᱱᱟ᱾ ᱧᱮᱞ ᱟᱯᱮ ᱥᱮ, ᱩᱱᱟᱹᱜ ᱪᱮᱛᱟᱱ ᱜᱮᱭᱟ, ᱩᱱᱟᱹᱜ ᱪᱮᱛᱟᱱ ᱜᱮ ᱫᱚ ᱮᱠᱲᱩᱢ ᱟᱛᱮ ᱚᱢᱵᱟ ᱟᱛᱮ ᱨᱟᱠᱟᱵᱚᱜ ᱢᱮ᱾ ᱥᱮᱛᱟᱜ ᱠᱷᱚᱱᱟᱜ ᱚᱢᱵᱟ ᱮᱠᱲᱩᱢ ᱵᱟᱲᱟᱜ ᱢᱮ, ᱱᱚᱣᱟ ᱥᱴᱮᱥᱚᱱ ᱨᱮ ᱦᱚᱲ ᱠᱚᱠᱚ ᱠᱚᱭᱚᱜ ᱵᱟᱲᱟ ᱠᱟᱢᱟ᱾ ᱟᱨ ᱪᱤᱠᱟᱹᱭᱟᱢ, ᱱᱚᱣᱟ ᱞᱟᱭᱤᱱ ᱨᱮᱢᱟ ᱫᱤᱱ ᱜᱮ ᱜᱟᱹᱰᱤ ᱛᱤᱸᱜᱩ ᱠᱚᱜᱼᱟ ᱠᱚ ᱥᱮ᱾ ᱟᱹᱰᱤ ᱡᱟᱦᱟᱸ ᱡᱟᱦᱟᱸ ᱛᱤᱥ ᱠᱚᱨᱮ ᱜᱮ ᱢᱟᱱᱮ ᱯᱷᱨᱤ ᱛᱟᱦᱮᱱᱟ, ᱵᱟᱠᱷᱟᱱ ᱫᱚ ᱱᱤᱭᱟᱹ ᱢᱟᱞ ᱜᱟᱹᱰᱤ ᱫᱤᱱ ᱜᱮ ᱛᱤᱸᱜᱩ ᱠᱚᱜᱼᱟ ᱠᱚ᱾ ᱨᱟᱹᱜᱤ ᱜᱮ ᱵᱩᱡᱷᱟᱹᱣᱟᱢ, ᱧᱮᱞᱟᱢ ᱦᱚᱨᱚᱵᱚᱨᱚ ᱡᱚᱠᱷᱚᱱ ᱯᱟᱨᱚᱢᱚᱜ ᱦᱚᱸ ᱚᱥᱩᱵᱤᱫᱷᱟᱜ ᱟᱢ᱾ ᱨᱟᱹᱥᱠᱟᱹ ᱨᱮᱱᱟᱜ ᱠᱟᱛᱷᱟ ᱞᱟᱹᱭ ᱟᱯᱮᱭᱟᱹᱧ ᱥᱮ, ᱢᱟᱱᱮ ᱤᱧ ᱞᱟᱹᱜᱤᱫ ᱨᱟᱹᱥᱠᱟᱹ ᱨᱮᱱᱟᱜ ᱠᱟᱛᱷᱟ, ᱤᱧ ᱠᱩᱥᱤ ᱵᱩᱡᱷᱟᱹᱜ ᱟᱹᱧ᱾ ᱱᱩᱠᱩ ᱥᱮ ᱪᱟᱵᱟᱜ ᱠᱟᱱ ᱛᱤᱧᱟᱹ ᱠᱚ ᱱᱟᱥᱮ ᱱᱟᱥᱮ ᱛᱮ, ᱪᱤᱠᱟᱹᱲ ᱤᱫᱤᱜ ᱠᱟᱱᱟ ᱢᱮᱫᱦᱟ, ᱱᱤᱝᱠᱟᱹ ᱦᱟᱛᱣᱟ ᱵᱟᱲᱟ ᱨᱮᱦᱚᱸ ᱠᱤᱪᱷᱩ ᱵᱮᱥ ᱵᱩᱡᱷᱟᱹᱜ ᱠᱟᱱᱟ᱾ ᱟᱨ ᱦᱟᱹᱥᱩ ᱠᱚ ᱪᱟᱵᱟ ᱟᱠᱟᱱᱟ ᱯᱩᱨᱟᱹ᱾ ᱟᱨ ᱠᱷᱟᱹᱞᱤ ᱱᱤᱛᱚᱜ ᱫᱚ ᱱᱟᱦᱟᱜ ᱫᱟᱜᱤ ᱫᱟᱜᱤ ᱫᱷᱟᱨᱟ ᱧᱮᱞᱚᱜ ᱠᱟᱱᱟ, ᱚᱱᱟ ᱠᱚᱦᱚᱸ ᱢᱮᱴᱟᱜᱼᱟ ᱢᱮᱱ ᱟᱠᱟᱫᱤᱧᱟ ᱠᱚ᱾ ᱟᱨ ᱱᱮᱜᱼᱮ ᱱᱚᱰᱮ ᱜᱮ ᱠᱟᱹᱴᱤᱡ ᱨᱟᱸᱜᱟ ᱪᱚᱸᱜᱟ ᱵᱩᱡᱷᱟᱹᱜ ᱠᱟᱱᱟ, ᱱᱚᱛᱮᱱᱟᱜ ᱠᱚᱫᱚ ᱪᱤᱠᱟᱹᱲ ᱜᱚᱫ ᱟᱠᱟᱱᱟ᱾ ᱠᱩᱥᱤ ᱜᱮ ᱵᱩᱡᱷᱟᱹᱣ ᱜᱚᱫ ᱠᱮ, ᱤᱱᱟᱹᱜ ᱫᱤᱱ ᱡᱷᱮᱞᱟᱣ ᱠᱟᱹᱧ ᱥᱮ ᱱᱤᱭᱟᱹ ᱢᱮᱫᱦᱟ ᱨᱮ᱾ ᱥᱮᱴᱮᱨ ᱱᱟᱹᱧ ᱛᱟᱵᱚ ᱵᱟᱥ ᱥᱴᱮᱱᱰ, ᱟᱨ ᱦᱤᱡᱩᱜ ᱦᱤᱡᱩᱜ ᱛᱮᱜᱮ ᱥᱮ ᱠᱷᱟ ᱠᱚᱧ ᱥᱟᱦᱮᱫ ᱜᱚᱫ ᱠᱮᱜᱼᱟ᱾ ᱩᱱᱟᱹᱜ ᱥᱯᱤᱰ ᱛᱮ ᱛᱟᱲᱟᱢ ᱦᱮᱡ ᱟᱠᱟᱱ ᱫᱚ, ᱟᱹᱰᱤ ᱞᱚᱜᱚᱱ ᱞᱚᱜᱚᱱ ᱥᱤᱲᱤ ᱠᱚᱨᱮ ᱢᱟ ᱫᱟᱹᱲ ᱠᱟᱛᱮ ᱨᱟᱠᱟᱵ ᱟᱠᱟᱱᱟᱹᱧ᱾ ᱟᱨ ᱛᱚ ᱛᱤᱨᱮ ᱵᱟᱥ ᱦᱤᱡᱩᱜ ᱠᱟᱱᱟ ᱧᱮᱞ ᱜᱮ᱾ ᱚᱠᱚᱭ ᱠᱚᱣᱟᱜ ᱪᱚ ᱱᱚᱜᱼᱚ ᱱᱟ ᱠᱚᱨᱮ ᱜᱟᱹᱰᱤ ᱠᱚ ᱛᱤᱸᱜᱩ ᱟᱠᱟᱫᱼᱟ, ᱱᱚᱣᱟ ᱠᱚᱨᱮ ᱜᱮ ᱫᱩᱲᱩᱵ ᱦᱟᱛᱟᱲᱚᱜ ᱤᱧ ᱢᱮᱱᱮᱫ ᱟᱹᱧ᱾ ᱫᱩᱲᱩᱵ ᱦᱚᱪᱚᱣᱟᱜ ᱜᱮᱭᱟ ᱠᱚ ᱯᱟᱞᱮ ᱠᱷᱟᱱ ᱫᱚ᱾ ᱟᱨ ᱪᱮᱫ ᱞᱟᱹᱭᱟ, ᱵᱟᱥ ᱨᱮ ᱟᱹᱰᱤ ᱵᱷᱤᱲ ᱜᱮ ᱛᱟᱦᱮᱸ ᱠᱟᱱᱟ᱾ ᱢᱟᱱᱮ ᱫᱩᱲᱩᱵ ᱠᱟᱛᱮ ᱦᱮᱡ ᱢᱟ ᱦᱮᱡ ᱮᱱᱟᱹᱧ, ᱩᱞᱴᱟᱹ ᱫᱷᱟᱨᱟ ᱨᱮ ᱫᱩᱲᱩᱵ ᱞᱮᱱᱟᱹᱧ, ᱛᱚ ᱱᱤᱛᱚᱜ ᱥᱮ ᱵᱚᱦᱚᱜ ᱟᱹᱪᱩᱨ ᱟᱹᱪᱩᱨ ᱜᱮ ᱵᱩᱡᱷᱟᱹᱜ᱾ ᱤᱧ ᱢᱟᱛᱚ ᱜᱟᱹᱰᱤ ᱨᱮ ᱩᱱᱟᱹᱜ ᱵᱟᱝ ᱥᱟᱦᱟᱣᱤᱧ ᱜᱮᱭᱟ, ᱟᱨ ᱛᱮᱦᱮᱧ ᱢᱟ ᱩᱞᱴᱟᱹ ᱫᱷᱟᱨᱟ ᱨᱮ ᱫᱩᱲᱩᱵ ᱠᱟᱛᱮ ᱦᱮᱡ ᱠᱟᱹᱱᱟᱹᱧ, ᱯᱩᱨᱟᱹ ᱜᱷᱩᱨ ᱜᱷᱩᱨᱟᱹ ᱜᱮ ᱵᱩᱡᱷᱟᱹᱣ ᱠᱮᱫ᱾ ᱟᱨ ᱱᱤᱛᱚᱜ ᱦᱚᱸ ᱟᱠ ᱯᱟᱠᱟ ᱫᱷᱟᱨᱟ ᱜᱮ᱾ ᱛᱚ ᱱᱤᱛᱚᱜ ᱫᱚ ᱠᱚᱞᱮᱡᱽ ᱩᱛᱟᱹᱨ ᱜᱮ ᱪᱟᱞᱟᱜ ᱠᱟᱹᱱᱟᱹᱧ ᱦᱟᱸᱜ, ᱛᱟᱲᱟᱢ ᱠᱟᱹᱧ, ᱮᱠᱞᱟ ᱜᱤᱧ ᱦᱮᱡ ᱠᱟᱱᱟ ᱛᱮᱦᱮᱧ ᱫᱚ᱾ ᱜᱟᱛᱮ ᱠᱚᱢᱟ ᱵᱟᱹᱧ ᱧᱟᱢ ᱞᱮᱫ ᱠᱚᱣᱟ, ᱯᱟᱪᱷᱮ ᱩᱱᱠᱩ ᱫᱚ ᱟᱯᱟᱱ ᱟᱹᱯᱤᱱ ᱜᱟᱹᱰᱤ ᱛᱮᱠᱚ ᱟᱹᱜᱩ ᱦᱚᱪᱚᱭᱮᱫ ᱠᱚᱣᱟ, ᱦᱮᱸ ᱥᱮ᱾ ᱤᱧ ᱢᱟᱛᱚ ᱟᱹᱜᱩ ᱦᱚᱲ ᱜᱮ ᱵᱟᱝ᱾ ᱟᱡ ᱦᱚᱸᱛᱚ ᱫᱟᱠᱟ ᱡᱚᱢ ᱠᱟᱛᱮ ᱠᱞᱟᱵᱽ ᱜᱮ ᱪᱟᱞᱟᱣ ᱠᱟᱱᱟ᱾ ᱡᱟᱣ ᱠᱷᱚᱱ ᱜᱮ ᱩᱱᱤ ᱢᱟ ᱵᱟᱲᱟᱭ ᱜᱮᱭᱟ ᱯᱮ, ᱠᱞᱟᱵᱽ ᱫᱤᱱ ᱜᱮ ᱪᱟᱞᱟᱜ ᱜᱮᱭᱟ, ᱛᱮᱦᱮᱧ ᱦᱚᱸ ᱪᱟᱞᱟᱣ ᱠᱟᱱ ᱜᱮᱭᱟ᱾ ᱟᱨ ᱤᱧ ᱦᱚᱸ ᱤᱧᱟᱹᱜ ᱠᱟᱹᱢᱤ ᱥᱟᱹᱛ ᱠᱟᱛᱮ, ᱡᱚᱢ ᱥᱟᱯᱲᱟᱣ ᱵᱟᱲᱟ ᱠᱟᱛᱮ ᱤᱧ ᱦᱮᱡ ᱮᱱᱟ ᱥᱤᱫᱷᱟᱹ᱾ ᱟᱨ ᱱᱤᱛᱚᱜ ᱱᱚᱜᱼᱚᱭ ᱛᱟᱲᱟᱢ ᱠᱟᱹᱧ ᱠᱚᱞᱮᱡᱽ ᱟᱹᱣᱨᱤ ᱜᱮ ᱥᱮᱴᱮᱨᱚᱜ ᱟᱹᱧ ᱦᱟᱸᱜ᱾ ᱛᱚ ᱴᱷᱤᱠ ᱜᱮᱭᱟ, ᱱᱤᱛᱚᱜ ᱫᱚ ᱥᱮᱴᱮᱨ ᱞᱮᱱ ᱜᱤᱧ ᱞᱟᱦᱟ, ᱟᱵᱟᱨ ᱨᱚᱯᱚᱲᱟ ᱵᱚᱱ ᱦᱟᱸᱜ᱾ ᱮᱠᱫᱚᱢ ᱫᱷᱤᱱᱟᱹᱝ ᱩᱛᱟᱹᱨ ᱜᱮ ᱮᱠᱡᱟᱢ ᱦᱚᱞ ᱠᱷᱚᱱᱟᱜ ᱚᱰᱚᱠ ᱯᱚᱨᱮ ᱜᱮ᱾ ᱟᱨ ᱱᱤᱛᱚᱜ ᱢᱟ ᱱᱟᱦᱟᱜ ᱵᱟᱭ ᱜᱟᱱᱚᱜᱼᱟ ᱨᱚᱯᱚᱲᱚᱜ ᱠᱚ᱾ ᱛᱟᱭᱚᱢ ᱜᱮᱴ ᱛᱮᱜᱮᱧ ᱦᱮᱡ ᱟᱠᱟᱱᱟ, ᱛᱟᱭᱚᱢ ᱜᱮᱴ ᱛᱮᱜᱮᱧ ᱵᱚᱞᱚᱱ ᱞᱟᱹᱜᱤᱫᱚᱜᱼᱟ ᱱᱟᱦᱟᱜ, ᱥᱟᱢᱟᱝ ᱫᱩᱣᱟᱹᱨ ᱛᱮᱫᱚ ᱵᱟᱹᱧ ᱦᱮᱡ ᱞᱮᱱᱟ᱾ ᱠᱚᱞᱮᱡᱽ ᱨᱮᱱᱟᱜ ᱵᱷᱤᱲ ᱧᱮᱞ ᱛᱟᱵᱚᱱ ᱯᱮ, ᱯᱩᱨᱟᱹ ᱵᱷᱤᱲ ᱜᱮᱭᱟ ᱛᱮᱦᱮᱧ ᱫᱚ᱾ ᱠᱚᱞᱮᱡᱽ ᱛᱮᱢᱟ ᱵᱚᱞᱚ ᱦᱮᱡ ᱟᱠᱟᱱᱟᱹᱧ ᱟᱨ ᱵᱷᱤᱲ ᱢᱟ ᱯᱩᱨᱟᱹ ᱥᱚᱠᱛᱚ ᱵᱷᱤᱲ ᱜᱮᱭᱟ᱾ ᱟᱨ ᱛᱮᱦᱮᱧ ᱥᱮ ᱤᱧᱟᱹᱜ ᱯᱷᱳᱱ ᱨᱮᱱᱟᱜ ᱪᱟᱨᱡᱽ ᱦᱚᱸ ᱠᱟᱹᱴᱤᱡ ᱠᱚᱢ ᱧᱚᱜ ᱜᱮᱭᱟ, ᱛᱚ ᱠᱞᱟᱥ ᱨᱩᱢ ᱨᱮᱜᱮ ᱪᱟᱨᱡᱽ ᱜᱟᱱᱚᱜ ᱠᱟᱱᱟ ᱥᱮ ᱱᱟᱜ ᱵᱟᱝᱟ, ᱧᱮᱞ ᱜᱮ ᱦᱟᱯᱮ᱾ ᱮᱠᱡᱟᱢ ᱠᱚᱢᱟ ᱦᱩᱭᱱᱟ ᱛᱟᱞᱮ ᱟᱨ ᱚᱠᱛᱚ 1:30 ᱦᱩᱭ ᱜᱚᱫ ᱮᱱᱟ, ᱛᱚ ᱤᱧ ᱫᱚ ᱞᱟᱹᱭᱮᱫ ᱟᱹᱧ ᱛᱮᱦᱮᱧ ᱫᱚ ᱴᱨᱮᱱ ᱛᱮ ᱪᱟᱞᱟᱜ ᱟᱹᱧ, 10 ᱴᱟᱠᱟ ᱵᱟᱧᱪᱟᱣ ᱟᱹᱧ᱾ ᱟᱨ ᱮᱱᱟᱝ ᱠᱷᱚᱱᱟᱜ ᱞᱟᱹᱭ ᱫᱟᱹᱧ ᱡᱮ ᱤᱧᱟᱹᱜ ᱯᱷᱳᱱ ᱨᱮ ᱪᱟᱨᱡᱽ ᱵᱟᱹᱱᱩᱜ ᱜᱮᱭᱟ, ᱛᱚ ᱥᱟᱹᱨᱤ ᱜᱮ᱾ ᱮᱱᱠᱷᱟᱱ ᱢᱤᱫᱴᱤᱡ ᱜᱟᱛᱮ ᱱᱚᱣᱟ ᱮᱢ ᱠᱟᱫᱤᱧᱟ, ᱩᱱᱤᱭᱟᱜ ᱛᱮ ᱪᱟᱨᱡᱽ ᱟᱹᱧ, ᱩᱱᱤ ᱫᱚ ᱪᱟᱠᱞᱤ ᱥᱤᱴᱤ ᱠᱟᱱᱟᱭ, ᱛᱚ ᱩᱱᱠᱩ ᱥᱟᱶ ᱜᱮ ᱱᱟᱜ ᱪᱟᱞᱟᱜ ᱟᱹᱧ ᱢᱤᱫ ᱢᱤᱫ ᱛᱮ᱾ ᱩᱱᱠᱩ ᱦᱚᱸ ᱴᱨᱮᱱ ᱛᱮ ᱪᱟᱞᱟᱜ ᱟᱠᱚ, ᱛᱚ ᱤᱧ ᱦᱚᱸ ᱩᱱᱠᱩ ᱥᱟᱶ ᱜᱮ᱾ ᱛᱚ ᱤᱧ ᱫᱚ ᱱᱟᱜ ᱫᱷᱟᱠᱩᱱ ᱠᱚᱨᱮ ᱟᱬᱜᱚᱱᱟᱹᱧ, ᱩᱱᱠᱩ ᱫᱚ ᱪᱟᱠᱩᱞᱤᱭᱟᱹ ᱨᱮ᱾ ᱛᱚ ᱪᱚᱞᱚ ᱱᱤᱛᱚᱜ ᱫᱚ ᱪᱟᱞᱟᱣ ᱩᱛᱟᱹᱨ ᱞᱮᱱ ᱜᱮ ᱵᱟᱝ, ᱟᱹᱰᱤ ᱜᱟᱱ ᱚᱠᱛᱚ ᱠᱚ ᱦᱩᱭ ᱜᱟᱛᱮ ᱠᱚᱛᱤᱧ, ᱟᱨ ᱚᱫᱷᱮᱠ ᱠᱚᱫᱚ ᱵᱟᱭᱤᱠ ᱠᱚᱛᱮ ᱦᱮᱡ ᱞᱮᱱᱟ ᱠᱚ ᱛᱮᱦᱮᱧ ᱫᱚ᱾ ᱟᱨ ᱤᱧ ᱥᱩᱢᱩᱝ ᱜᱮ ᱥᱟᱨᱮᱡ ᱠᱟᱹᱱᱟᱹᱧ ᱫᱷᱟᱞᱵᱷᱩᱢᱜᱚᱲ ᱨᱮ ᱟᱬᱜᱚ ᱨᱤᱱᱤᱡ ᱫᱚ, ᱵᱟᱫ ᱵᱟᱹᱠᱤ ᱡᱚᱛᱚ ᱪᱟᱠᱩᱞᱤᱭᱟᱹ ᱨᱮ ᱟᱬᱜᱚᱱ ᱛᱟᱞᱮᱭᱟ ᱠᱚ ᱱᱟᱦᱟᱜ, ᱚᱱᱛᱮ ᱨᱮ ᱯᱟᱯᱲᱤ ᱡᱚᱢᱮᱫᱼᱟ ᱠᱚ᱾ ᱟᱨ ᱤᱧ ᱴᱷᱮᱡ ᱫᱚ ᱯᱩᱭᱥᱟᱹ ᱵᱟᱹᱱᱩᱜ ᱜᱮᱭᱟ ᱥᱮ, ᱡᱚᱛᱚ ᱦᱚᱲ ᱫᱚ ᱵᱟᱝ ᱡᱚᱢᱮᱫᱼᱟ ᱠᱚ, ᱵᱟᱨ ᱯᱮ ᱦᱚᱲ ᱜᱮ, ᱛᱚ ᱛᱟᱺᱜᱤ ᱠᱟᱜ ᱠᱚᱣᱟᱞᱮ ᱩᱱᱠᱩ ᱜᱮ᱾ ᱛᱟᱲᱟᱢ ᱠᱟᱜᱼᱟ ᱞᱮ ᱛᱟᱵᱚ ᱡᱷᱟᱯᱟᱞ ᱡᱷᱟᱯᱟᱞ, ᱥᱴᱮᱥᱚᱱ ᱥᱮᱴᱮᱨ ᱦᱩᱭᱩᱜ ᱠᱟᱱᱟᱞᱮ, ᱱᱟᱥᱮ ᱩᱰᱤᱡ ᱜᱮ ᱥᱟᱺᱜᱤᱧ ᱢᱮᱱᱟᱜᱼᱟ᱾ ᱱᱚᱛᱮ ᱨᱮ ᱵᱟᱨ ᱦᱚᱲ ᱱᱩᱠᱤᱱ, ᱱᱩᱠᱤᱱ ᱫᱚ ᱥᱟᱱᱛᱟᱲ ᱛᱮᱫᱚ ᱨᱚᱲ ᱫᱟᱲᱮᱭᱟᱜ ᱜᱮᱭᱟ ᱠᱤᱱ, ᱛᱚ ᱥᱟᱱᱛᱟᱲ ᱫᱚ ᱵᱟᱝ ᱠᱟᱱᱟ ᱠᱤᱱ᱾ ᱟᱨ ᱱᱩᱠᱩ ᱯᱩᱱ ᱦᱚᱲ ᱫᱚ ᱢᱟᱲᱟᱝ ᱠᱟᱱᱟ ᱠᱚ, ᱟᱞᱮ ᱯᱮ ᱦᱚᱲ ᱛᱟᱭᱚᱢ ᱠᱟᱱᱟᱞᱮ᱾ ᱟᱨ ᱚᱫᱷᱮᱠ ᱠᱚᱫᱚ ᱪᱟᱞᱟᱣᱮᱱᱟ ᱠᱚ ᱵᱟᱥ ᱛᱮ, ᱟᱞᱮ ᱡᱩᱴᱤ ᱢᱟᱱᱮ ᱱᱩᱠᱩ ᱟᱞᱮ ᱜᱨᱩᱯ ᱡᱟᱦᱟᱸ ᱛᱤᱱᱟᱹᱜ ᱛᱟᱦᱮᱸ ᱠᱟᱱᱟᱞᱮ, ᱩᱱᱠᱩ ᱚᱫᱷᱮᱠ ᱫᱚ ᱵᱤᱪᱷᱲᱟᱹᱣᱮᱱᱟ ᱠᱚ, ᱵᱟᱥ ᱛᱮ ᱪᱟᱞᱟᱣᱮᱱᱟ ᱠᱚ᱾ ᱟᱞᱮ ᱜᱮ ᱥᱟᱨᱮᱡ ᱠᱟᱱᱟᱞᱮ ᱴᱨᱮᱱ ᱛᱮ ᱪᱟᱞᱟᱜ ᱦᱚᱲ ᱫᱚ᱾ ᱱᱟᱪᱟᱨ ᱧᱚᱜ ᱜᱮᱭᱟᱞᱮ ᱥᱮ, ᱯᱩᱭᱥᱟᱹ ᱠᱚ ᱛᱟᱞᱮ ᱵᱟᱹᱱᱩᱜᱼᱟ, ᱛᱚ ᱵᱟᱧᱪᱟᱣ ᱧᱚᱜ ᱜᱮᱭᱟᱞᱮ᱾ ᱤᱧᱟᱹᱜ 10 ᱴᱟᱠᱟ ᱢᱮᱱᱟᱜ ᱜᱮᱭᱟ ᱵᱷᱟᱲᱟ, ᱛᱟᱣ ᱦᱚᱸ ᱵᱟᱧᱪᱟᱣ ᱧᱚᱜ ᱜᱮᱭᱟᱹᱧ᱾ ᱩᱱᱤ ᱫᱚ ᱵᱟᱥ ᱛᱮ᱾ ᱴᱨᱮᱱ ᱠᱚ ᱟᱹᱣᱨᱤᱭᱟᱜ ᱛᱟᱞᱮ, ᱚᱱᱟ ᱠᱷᱟᱹᱛᱤᱨ ᱱᱤᱛᱚᱜ ᱦᱮᱡ ᱠᱟᱱᱟᱞᱮ ᱦᱳᱴᱮᱞ ᱥᱮᱫ, ᱠᱤᱪᱷᱩ ᱡᱚᱢ ᱧᱚᱜ ᱜᱮᱭᱟᱞᱮ᱾ ᱥᱚᱢᱚᱥᱟ, ᱵᱟᱨ ᱦᱚᱲ ᱱᱚᱱᱛᱮ ᱨᱮ ᱟᱨ ᱵᱟᱨ ᱦᱚᱲ ᱫᱚ ᱦᱟᱱᱛᱮ ᱨᱮ᱾ ᱥᱮᱴᱮᱨ ᱮᱱᱟᱹᱧ ᱛᱟᱵᱚ ᱫᱷᱟᱞᱵᱷᱩᱢᱜᱚᱲ, ᱟᱨ ᱜᱟᱛᱮ ᱠᱚᱫᱚ ᱚᱨᱫᱷᱮᱠ ᱫᱚ ᱪᱟᱞᱟᱣ ᱮᱱᱟ ᱠᱚ ᱪᱟᱠᱩᱞᱤᱭᱟᱹ᱾ ᱯᱮ ᱦᱚᱲ ᱫᱚ ᱱᱚᱰᱮ ᱜᱮ ᱟᱬᱜᱚᱭᱮᱱᱟ ᱠᱚ, ᱛᱚ ᱩᱱᱠᱩ ᱫᱚ ᱵᱟᱡᱟᱨ ᱥᱮᱫ ᱯᱟᱨᱚᱢ ᱮᱱᱟ ᱠᱚ᱾ ᱤᱧ ᱫᱚ ᱵᱟᱡᱟᱨ ᱥᱮᱫ ᱵᱟᱝ ᱪᱟᱞᱟᱜ ᱠᱟᱹᱱᱟᱹᱧ, ᱟᱹᱰᱤ ᱜᱟᱱ ᱴᱟᱭᱤᱢ ᱠᱚ ᱦᱩᱭ ᱜᱚᱫ ᱮᱱᱟ ᱥᱮ᱾ ᱟᱨ ᱱᱚᱰᱮ ᱟᱬᱜᱚᱭᱮᱱᱟᱹᱧ ᱥᱮ, ᱱᱩᱭ ᱧᱟᱢ ᱠᱮᱫᱮᱧ, ᱱᱩᱭᱤᱡ ᱵᱚᱭᱦᱟ, ᱢᱩᱴᱩ ᱠᱷᱚᱱ ᱦᱩᱰᱤᱧ ᱜᱮᱭᱟᱢ ᱥᱮ? ᱦᱮᱸ, ᱢᱟᱨᱟᱝ ᱜᱮᱭᱟᱢ᱾ ᱦᱳᱭ, ᱢᱩᱴᱩ ᱛᱟᱠᱚ ᱦᱮᱡ ᱠᱟᱱᱟᱭ ᱱᱩᱭ᱾ ᱛᱚ ᱱᱩᱭ ᱥᱟᱶ ᱜᱮ ᱱᱤᱛᱚᱜ ᱫᱚ ᱚᱲᱟᱜ ᱪᱟᱞᱟᱜ ᱟᱹᱧ, ᱵᱟᱱᱟ ᱦᱚᱲ ᱪᱟᱞᱟᱜ ᱟᱞᱮ᱾ ᱥᱟᱭᱠᱮᱞ ᱛᱟᱭ ᱱᱩᱭᱟᱜ ᱦᱚᱸ ᱚᱱᱟ ᱫᱷᱟᱨᱮ ᱨᱮᱜᱮ ᱟᱨ ᱤᱧᱟᱹᱜ ᱦᱚᱸ᱾ ᱥᱟᱭᱠᱮᱞᱤᱧ ᱪᱟᱹᱞᱩ ᱠᱷᱟᱡ ᱨᱤᱯᱤ ᱨᱤᱯᱤ, ᱯᱩᱨᱟᱹ ᱵᱟᱹᱭ ᱵᱟᱹᱭ ᱥᱮ᱾ ᱟᱨ ᱞᱟᱹᱭᱟᱯᱮ, ᱛᱮᱦᱮᱧ ᱦᱚᱸ ᱵᱤᱱᱟᱹ ᱩᱢ ᱛᱮ ᱠᱚᱞᱮᱡᱽ ᱤᱧ ᱪᱟᱞᱟᱣ ᱞᱮᱱᱟ᱾ ᱥᱮᱛᱟᱜ ᱩᱢᱩᱜ ᱥᱚᱢᱚᱭ ᱜᱮ ᱵᱟᱝ ᱧᱟᱢ ᱞᱮᱫᱟᱹᱧ, ᱟᱨ ᱱᱤᱛᱚᱜ ᱢᱟ ᱪᱟᱞᱟᱜ ᱪᱟᱞᱟᱜ, ᱢᱟᱱᱮ, ᱨᱩᱣᱟᱹᱲ ᱨᱩᱣᱟᱹᱲ ᱛᱮ 3ᱴᱟ ᱦᱩᱭᱱᱟ᱾ ᱟᱨ ᱛᱮᱦᱮᱧ ᱫᱚ ᱩᱢᱩᱜ ᱟᱹᱧ ᱥᱮ ᱵᱟᱝ ᱦᱟᱯᱮ, ᱵᱟᱠᱤ ᱟᱹᱰᱤ ᱡᱳᱨ ᱩᱫᱽᱜᱟᱹᱨ ᱵᱩᱡᱷᱟᱹᱜ ᱠᱟᱱᱟ ᱥᱟᱹᱨᱤ᱾ ᱟᱨ ᱴᱨᱮᱱ ᱨᱮ ᱪᱮᱫ ᱞᱮᱠᱟ ᱵᱷᱤᱲ, ᱛᱤᱸᱜᱩ ᱠᱟᱛᱮ ᱦᱮᱡ ᱠᱟᱹᱱᱟᱹᱧ, ᱟᱨ ᱱᱤᱛᱚᱜ ᱥᱟᱭᱠᱮᱞ ᱪᱟᱹᱞᱩ ᱰᱟᱸᱰᱟ ᱠᱚ ᱰᱷᱟᱝ ᱜᱮ ᱵᱩᱡᱷᱟᱹᱣ ᱜᱚᱫ ᱟᱠᱚ᱾ ᱚᱲᱟᱜ ᱥᱮᱴᱮᱨ ᱞᱮᱱ ᱜᱤᱧ, ᱢᱚᱱᱮᱭᱟᱹᱧ ᱚᱲᱟᱜ ᱪᱟᱞᱟᱣ ᱠᱟᱛᱮ ᱠᱤᱪᱷᱤ ᱟᱨᱟᱢᱟᱹᱧ, ᱛᱚ ᱧᱮᱞ ᱜᱮ ᱦᱟᱯᱮ᱾ ᱛᱮᱦᱮᱧ ᱢᱟᱛᱚ ᱱᱟᱦᱟᱜ ᱠᱟᱹᱢᱤ ᱛᱟᱨᱟᱞ ᱵᱟᱥᱟᱞ ᱟᱠᱟᱱᱟ ᱤᱧ ᱵᱩᱡᱷᱟᱹᱣ ᱵᱟᱲᱟᱭᱮᱫ ᱟᱹᱧ᱾ ᱛᱮᱦᱮᱧ ᱤᱧᱟᱹᱜ ᱮᱠᱡᱟᱢ ᱛᱟᱦᱮᱸ ᱠᱟᱱ ᱠᱷᱟᱹᱛᱤᱨ ᱜᱮ ᱠᱚᱞᱮᱡᱽ ᱪᱟᱞᱟᱣ ᱞᱮᱱᱟᱹᱧ, ᱵᱟᱝᱠᱷᱟᱱ ᱛᱮᱦᱮᱧ ᱫᱚ ᱠᱚᱞᱮᱡᱽ ᱠᱚᱫᱚ ᱵᱟᱝ ᱪᱟᱞᱟᱣ ᱠᱚᱜ ᱜᱤᱧ ᱟᱨ ᱵᱟᱝ ᱜᱮᱠᱚ ᱪᱟᱞᱟᱣ ᱦᱚᱪᱚᱣᱟᱹᱧ ᱠᱮᱭᱟ ᱚᱲᱟᱜ ᱨᱮᱦᱚᱸ᱾ ᱪᱮᱫᱟᱜ ᱥᱮ ᱱᱚᱜᱼᱚᱭ ᱧᱮᱞ ᱛᱟᱵᱚᱱ ᱯᱮ, ᱦᱩᱲᱩ ᱞᱮ ᱟᱹᱜᱩ ᱠᱮᱜᱼᱟ, ᱢᱟᱱᱮ ᱟᱹᱜᱩ ᱠᱮᱫ ᱛᱟᱞᱮᱭᱟ ᱠᱚ, ᱤᱧ ᱢᱟ ᱵᱟᱹᱧ ᱛᱟᱦᱮᱸ ᱞᱮᱱᱟ᱾ ᱟᱭᱳ ᱛᱟᱹᱠᱤᱱ ᱦᱚᱸ ᱢᱟᱢᱚ ᱚᱲᱟᱜ ᱠᱷᱚᱱᱟᱜ ᱠᱤᱱ ᱦᱮᱡ ᱮᱱᱟ ᱛᱮᱦᱮᱧ ᱜᱮ, ᱟᱨ ᱱᱚᱣᱟ ᱦᱩᱲᱩ ᱦᱚᱸ ᱟᱹᱜᱩ ᱠᱮᱜᱼᱟ ᱞᱮ᱾ ᱟᱨ ᱢᱟᱢᱚ ᱚᱲᱟᱜ ᱥᱮᱫ ᱨᱮ ᱡᱟᱦᱟᱸ ᱞᱮ ᱪᱟᱥ ᱠᱟᱜᱼᱟ, ᱚᱱᱟ ᱫᱚ ᱤᱨ ᱜᱤᱛᱤᱡ ᱨᱮᱜᱮ ᱢᱮᱱᱟᱜᱼᱟ, ᱛᱚᱞ ᱥᱟᱢᱴᱟᱣ ᱛᱟᱨᱯᱚᱨᱮ ᱟᱹᱜᱩ ᱦᱩᱭᱩᱜᱼᱟ᱾ ᱛᱚ ᱱᱚᱰᱮ ᱞᱮ ᱨᱟᱠᱟᱵᱮᱜᱼᱟ ᱥᱮ ᱢᱟᱢᱚ ᱚᱲᱟᱜ ᱨᱮᱜᱮ ᱤᱫᱩ ᱦᱟᱯᱮ, ᱚᱱᱟ ᱫᱚ ᱪᱮᱫ ᱪᱤᱠᱟᱹᱜ ᱠᱟᱱᱟ ᱱᱟᱦᱟᱜ᱾ ᱟᱨ ᱱᱤᱭᱟᱹᱴᱟᱜ ᱦᱩᱲᱩ ᱫᱚ ᱱᱚᱱᱛᱮ ᱨᱮ ᱪᱟᱥ ᱞᱮᱜᱼᱟ ᱞᱮ, ᱱᱚᱣᱟ ᱫᱚ ᱠᱤᱨᱤᱧ ᱦᱟᱥᱟ᱾ ᱛᱚ ᱛᱮᱦᱮᱧ ᱚᱱᱟ ᱢᱟᱱᱮ ᱟᱹᱰᱤ ᱫᱤᱱ ᱨᱮ ᱡᱟᱨᱣᱟ ᱞᱮᱜᱼᱟ ᱞᱮ, ᱛᱚ ᱵᱟᱹᱫᱽ ᱠᱚᱨᱮ ᱦᱚᱨ ᱵᱟᱝ ᱵᱮᱱᱟᱣ ᱟᱠᱟᱱ ᱛᱟᱦᱮᱱᱟ ᱟᱨ ᱠᱚ ᱦᱚᱲ ᱵᱟᱠᱚ ᱥᱟᱢᱴᱟᱣ ᱟᱠᱟᱫ ᱛᱟᱦᱮᱱᱟ, ᱛᱚ ᱩᱱᱠᱩ ᱥᱟᱢᱴᱟᱣ ᱦᱩᱭ ᱠᱮᱜᱼᱟ ᱠᱚ ᱯᱟᱪᱮᱫ ᱠᱷᱟᱱ, ᱚᱱᱟ ᱠᱷᱟᱹᱛᱤᱨ ᱜᱮ ᱱᱚᱣᱟ ᱟᱹᱜᱩ ᱠᱮᱜᱼᱟ ᱞᱮ ᱛᱮᱦᱮᱧ ᱱᱟᱦᱟᱜ᱾ ᱟᱨ ᱚᱠᱟᱭᱮᱱ ᱪᱚᱠᱚ, ᱚᱲᱟᱜ ᱨᱮᱫᱚ ᱚᱠᱚᱭ ᱦᱚᱸ ᱵᱟᱹᱱᱩᱜ ᱠᱚᱣᱟ᱾ ᱱᱚᱜᱼᱚᱭ ᱧᱮᱞ ᱯᱮ, ᱟᱭᱳ ᱫᱚ ᱯᱟᱞᱮᱱ ᱩᱢᱩᱜ ᱪᱟᱞᱟᱣ ᱠᱟᱱᱟᱭ ᱟᱨ ᱵᱟᱵᱟ ᱛᱟᱹᱠᱤᱱ ᱯᱟᱞᱮ ᱰᱟᱝᱨᱤ ᱤᱫᱤ ᱦᱚᱴᱚ ᱵᱤᱨᱤᱵᱟᱹᱲᱤ᱾ ᱵᱤᱨᱤᱵᱟᱹᱲᱤ ᱨᱮᱱ ᱰᱟᱝᱨᱤ ᱛᱮᱜᱮᱞᱮ ᱥᱟᱜᱟᱲ ᱠᱮᱜᱼᱟ ᱯᱟᱞᱮᱫ ᱠᱷᱟᱱ ᱫᱚ᱾ ᱟᱞᱮ ᱨᱮᱱ ᱢᱟ ᱰᱟᱝᱨᱤ ᱵᱟᱹᱱᱩᱜ ᱠᱚᱣᱟ, ᱵᱤᱨᱤᱵᱟᱹᱲᱤ ᱨᱮ ᱢᱮᱱᱟᱜ ᱠᱚᱣᱟ, ᱵᱟᱝᱠᱷᱟᱱ ᱯᱷᱟᱹᱜᱩᱱ ᱛᱟᱠᱚ ᱨᱮᱱ᱾ ᱩᱱᱠᱩ ᱨᱮᱜᱮ ᱡᱟᱦᱟᱸᱭ ᱜᱮ, ᱩᱱᱟᱹᱜ ᱫᱚ ᱵᱟᱝ ᱵᱟᱲᱟᱭ ᱤᱧ, ᱪᱮᱫᱟᱜ ᱥᱮ ᱚᱲᱟᱜ ᱨᱮ ᱵᱟᱝ ᱛᱟᱦᱮᱸ ᱠᱟᱹᱱᱟᱹᱧ᱾ ᱞᱟᱹᱭ ᱟᱯᱮ ᱠᱟᱱ ᱛᱟᱵᱚᱱᱤᱧ, ᱛᱮᱦᱮᱧᱟᱜ ᱮᱠᱡᱟᱢ ᱨᱮ ᱯᱮᱭᱟ, ᱢᱟᱱᱮ ᱵᱟᱨᱭᱟ ᱠᱚᱥᱪᱮᱱ ᱦᱮᱡ ᱞᱮᱱᱟ, ᱢᱤᱫᱴᱤᱡ ᱫᱚ ᱟᱛᱷᱩᱣᱟ ᱨᱮ ᱛᱟᱦᱮᱸ ᱞᱮᱱᱟ᱾ ᱱᱤᱭᱟᱹ ᱢᱟ ᱛᱟᱦᱞᱮ ᱤᱱᱴᱟᱨᱱᱟᱞ ᱮᱠᱡᱟᱢ ᱠᱟᱱᱟ ᱥᱮ᱾ ᱞᱟᱦᱟ ᱨᱮᱭᱟᱜ ᱠᱚᱥᱪᱮᱱ ᱛᱟᱦᱮᱸ ᱠᱟᱱᱟ, ᱞᱟᱠᱪᱟᱨ ᱫᱚ ᱪᱮᱫ ᱠᱟᱱᱟ ᱟᱨ ᱚᱱᱟ ᱨᱮᱭᱟᱜ ᱜᱩᱱ ᱠᱟᱛᱷᱟ ᱠᱚ ᱚᱞ ᱢᱮ᱾ ᱟᱨ 2 ᱱᱚᱢᱵᱚᱨ ᱛᱟᱦᱮᱸ ᱠᱟᱱᱟ, ᱥᱤᱫᱩ ᱠᱟᱹᱱᱦᱩᱣᱟᱜ ᱦᱩᱞ ᱵᱟᱵᱚᱛ ᱚᱞ ᱢᱮ ᱠᱷᱟᱴᱚ ᱢᱟᱪᱷᱟᱛᱮ᱾ ᱟᱨ ᱟᱛᱷᱩᱣᱟ ᱨᱮᱫᱚ ᱛᱟᱦᱮᱸ ᱠᱟᱱᱟ, ᱟᱹᱛᱩ ᱚᱲᱟᱜ ᱜᱟᱢᱟᱢ ᱩᱯᱚᱱᱱᱟᱥ᱾ ᱵᱟᱨᱭᱟ ᱚᱞ ᱠᱟᱜ ᱟᱹᱧ, ᱥᱤᱫᱩ ᱠᱟᱹᱱᱦᱩ ᱟᱨ ᱥᱤᱫᱩ ᱠᱟᱹᱱᱦᱩ ᱦᱩᱞ ᱠᱟᱛᱷᱟ ᱢᱤᱫᱴᱤᱝ ᱟᱨ ᱢᱤᱫᱴᱤᱝ ᱫᱚ ᱞᱟᱠᱪᱟᱨ᱾ ᱟᱨ ᱡᱟᱦᱟᱸ ᱟᱛᱷᱩᱣᱟ ᱨᱮ ᱛᱟᱦᱮᱸ ᱞᱮᱱᱟ, ᱚᱱᱟ ᱫᱚ ᱢᱮᱱ ᱠᱮᱜᱼᱟ, ᱚᱱᱟ ᱥᱤᱫᱩ ᱠᱟᱹᱱᱦᱩ ᱥᱟᱶᱛᱮ ᱟᱛᱷᱩᱣᱟ ᱨᱮ ᱛᱟᱦᱮᱸ ᱞᱮᱱᱟ, ᱛᱚ ᱤᱧ ᱫᱚ ᱦᱟᱱᱟᱴᱟᱜ ᱜᱮ ᱚᱞ ᱠᱮᱜ ᱟᱹᱧ, ᱱᱤᱭᱟᱹᱴᱟᱜ ᱫᱚ ᱵᱟᱝ ᱜᱮ᱾ ᱟᱨ ᱵᱟᱝ ᱵᱟᱲᱟᱭᱟᱹᱧ ᱪᱮᱫ ᱞᱮᱠᱟ ᱚᱞ ᱠᱮᱜ ᱟᱹᱧ᱾ ᱯᱮᱡᱽ ᱫᱚ ᱯᱩᱨᱟᱹ ᱵᱷᱟᱨᱟᱣ ᱠᱟᱛᱮ ᱫᱚᱦᱚ ᱠᱟᱜ ᱟᱹᱧ, ᱮᱢ ᱠᱟᱜ ᱟᱹᱧ, ᱢᱟᱱᱮ ᱯᱩᱨᱟᱹ ᱯᱮᱨᱮᱡ ᱠᱟᱜ ᱟᱹᱧ ᱯᱮᱡᱽ ᱠᱚᱫᱚ᱾ ᱟᱨ ᱪᱤᱠᱤ ᱛᱮ ᱚᱞ ᱠᱟᱜ ᱟᱹᱧ, ᱞᱟᱹᱭ ᱟᱯᱮ ᱠᱟᱱ ᱛᱟᱵᱚᱱᱟᱹᱧ᱾ ᱟᱹᱰᱤ ᱜᱟᱱ ᱜᱤᱫᱽᱨᱟᱹ ᱫᱚ ᱫᱮᱵᱽᱱᱟᱜᱽᱨᱤ ᱛᱮᱜᱮ ᱚᱞ ᱠᱟᱜ ᱠᱚ ᱟᱨ ᱟᱹᱰᱤ ᱜᱟᱱ ᱫᱚ ᱪᱤᱠᱤ ᱛᱮ᱾ ᱤᱧ ᱫᱚ ᱦᱟᱨ ᱵᱟᱨ ᱜᱮ ᱪᱤᱠᱤ ᱛᱮᱜᱮ ᱚᱞ ᱠᱟᱜ ᱟᱹᱧ, ᱡᱚᱠᱷᱚᱱ ᱥᱟᱱᱛᱷᱟᱞᱤ ᱦᱩᱭ ᱠᱟᱱᱟ, ᱢᱟᱱᱮ ᱠᱤ ᱢᱮᱴᱨᱤᱠ ᱠᱷᱚᱱᱟᱜ, 10th ᱠᱷᱚᱱᱟᱜ ᱤᱧ ᱫᱚ ᱪᱤᱠᱤ ᱛᱮᱜᱮ ᱚᱞ ᱠᱟᱜ ᱟᱹᱧ᱾ ᱟᱨ ᱱᱤᱛᱚᱜ ᱦᱚᱸ ᱪᱤᱠᱤ ᱛᱮᱜᱮ ᱚᱞᱟᱹᱧ᱾ ᱮᱠᱡᱟᱢ ᱴᱟᱭᱤᱢ ᱨᱮᱫᱚ ᱡᱚᱠᱷᱚᱱ ᱠᱞᱟᱥ ᱦᱩᱭᱩᱜᱼᱟ, ᱡᱚᱠᱷᱚᱱ ᱱᱳᱴᱥ ᱠᱚ ᱚᱞ ᱟᱞᱮᱭᱟ ᱠᱚ, ᱛᱚᱠᱷᱚᱱ ᱫᱚ ᱫᱮᱵᱽᱱᱟᱜᱽᱨᱤ ᱛᱮᱜᱮ, ᱛᱚ ᱮᱠᱡᱟᱢ ᱴᱟᱭᱤᱢ ᱫᱚ ᱪᱤᱠᱤ ᱛᱮᱜᱮ ᱚᱞ ᱠᱟᱜ ᱟᱹᱧ᱾ ᱱᱤᱭᱟᱹ ᱡᱩᱛᱟᱹ ᱠᱚᱛᱮ ᱦᱚᱞᱟ ᱨᱮ ᱥᱟᱯᱷᱟ ᱞᱮᱜ ᱟᱹᱧ, ᱵᱟᱝ ᱨᱚᱦᱚᱲ ᱟᱠᱟᱱ ᱠᱷᱟᱹᱛᱤᱨ ᱮᱱᱟᱝ ᱥᱮᱛᱟᱜ ᱨᱮ ᱩᱰᱩᱠ ᱦᱚᱴᱚ ᱞᱮᱫ ᱛᱟᱦᱮᱱᱟᱹᱧ, ᱟᱨ ᱛᱮᱦᱮᱧ ᱫᱚ ᱨᱚᱦᱚᱲ ᱟᱠᱟᱱᱟ, ᱚᱱᱟ ᱱᱤᱛᱚᱜ ᱨᱮᱜᱮ ᱦᱟᱹᱨ ᱠᱟᱜ ᱠᱟᱹᱱᱟᱹᱧ, ᱫᱷᱤᱱᱟᱹᱝ ᱠᱚᱛᱮ ᱯᱟᱪᱷᱮ ᱦᱤᱲᱤᱧ ᱮᱢᱟᱱᱟᱹᱧ᱾ ᱤᱧ ᱢᱟ ᱟᱸᱫᱷᱲᱤ ᱧᱚᱜ ᱜᱤᱭᱟᱹᱧ ᱥᱮ, ᱛᱚ ᱱᱤᱛᱚᱜ ᱩᱭᱦᱟᱹᱨ ᱧᱟᱢ ᱠᱮᱜ ᱟᱹᱧ, ᱚᱱᱟ ᱠᱷᱟᱹᱛᱤᱨ ᱱᱤᱛᱚᱜ ᱜᱮ ᱦᱟᱹᱨ ᱩᱛᱟᱹᱨ ᱠᱟᱜ ᱛᱤᱭᱟᱹᱧ᱾ ᱩᱱᱠᱩ ᱥᱤᱢ ᱧᱮᱞ ᱠᱚᱯᱮ ᱥᱮ, ᱯᱩᱨᱟᱹ ᱱᱚᱣᱟ ᱫᱮᱡᱚᱜ ᱠᱟᱱᱟ ᱠᱚ, ᱛᱷᱚᱜᱞᱟᱭᱮᱜᱼᱟ ᱠᱚ᱾ ᱱᱚᱝᱠᱟᱢ ᱵᱩᱡᱷᱟᱹᱣᱟ ᱡᱮ ᱱᱚᱣᱟ ᱫᱚ ᱥᱤᱢ ᱞᱟᱹᱜᱤᱫ ᱜᱮᱢ ᱟᱹᱜᱩ ᱠᱟᱜᱼᱟ᱾ ᱮᱠᱫᱚᱢ ᱦᱟᱱᱟ ᱫᱷᱟᱨᱮ ᱠᱚᱨᱮ ᱜᱚᱴᱟ ᱥᱤᱢ᱾